ᱱᱚᱣᱟ ᱡᱷᱟᱲᱠᱷᱚᱸᱰ ᱫᱤᱥᱚᱢ ᱫᱚ ᱟᱹᱫᱤᱵᱟᱹᱥᱤ ᱵᱟᱦᱩᱞᱭᱚ ᱢᱮᱱᱛᱮ ᱠᱚ ᱢᱮᱛᱟᱣᱟᱜ ᱠᱟᱱᱟ᱾ ᱟᱨ ᱱᱚᱣᱟ ᱡᱷᱟᱲᱠᱷᱚᱸᱰ ᱫᱤᱥᱚᱢ ᱟᱞᱟᱜᱽ ᱞᱟᱹᱜᱤᱫ ᱛᱮ ᱟᱭᱢᱟ ᱦᱚᱲ ᱠᱚ ᱥᱟᱹᱦᱤᱫ ᱞᱮᱱᱟ᱾ ᱯᱟᱵᱽᱞᱤᱠ ᱟᱲᱟᱝ ᱤᱭᱩᱴᱤᱭᱩᱵᱽ ᱪᱮᱱᱮᱞ ᱨᱮ ᱡᱚᱛᱚ ᱠᱚ ᱥᱟᱹᱜᱩᱱ ᱫᱟᱨᱟᱢ᱾ ᱛᱮᱦᱮᱧ ᱱᱚᱣᱟ ᱪᱮᱱᱮᱞ ᱫᱟᱨᱟᱭ ᱛᱮ ᱫᱤᱥᱚᱢ ᱦᱚᱲ ᱴᱷᱮᱱ ᱠᱟᱛᱷᱟᱧ ᱫᱚᱦᱚᱭᱮᱫᱟ ᱡᱮ ᱡᱷᱟᱲᱠᱷᱚᱸᱰ ᱟᱞᱟᱜᱽ ᱠᱟᱛᱮ 23 ᱵᱚᱨᱚᱥ ᱦᱩᱭᱩᱜ ᱠᱟᱱᱟ, ᱢᱮᱱᱠᱷᱟᱱ ᱱᱤᱛ ᱦᱟᱹᱵᱤᱡ ᱛᱮ ᱱᱚᱰᱮ ᱵᱟᱝ ᱫᱚ ᱥᱛᱷᱟᱱᱤᱭ ᱱᱤᱛᱤ ᱟᱨ ᱵᱟᱝ ᱫᱚ ᱱᱤᱭᱳᱡᱚᱱ ᱱᱤᱛᱤ ᱟᱨ ᱵᱟᱝ ᱫᱚ ᱥᱟᱱᱛᱷᱟᱞᱤ ᱨᱟᱡᱽ ᱵᱷᱟᱥᱟ ᱱᱚᱰᱮ ᱵᱮᱱᱟᱣ ᱫᱟᱲᱮ ᱠᱟᱣᱫᱟ᱾ ᱡᱤᱥ ᱩᱫᱽᱫᱮᱥ ᱛᱮ ᱱᱚᱣᱟ ᱡᱷᱟᱲᱠᱷᱚᱸᱰ ᱟᱞᱟᱜᱽ ᱞᱮᱱᱟ, ᱚᱱᱟ ᱩᱫᱽᱫᱮᱥ ᱨᱮᱭᱟᱜ ᱯᱩᱨᱛᱤ ᱱᱤᱛ ᱦᱚᱸ ᱟᱹᱣᱨᱤᱭᱟᱜᱼᱟ᱾ ᱱᱚᱰᱮᱱ ᱠᱚ ᱟᱹᱫᱤᱵᱟᱹᱥᱤ ᱜᱤᱫᱽᱨᱟᱹ ᱟᱯᱱᱟᱨ ᱡᱟᱱᱟᱢ ᱯᱟᱹᱨᱥᱤ ᱛᱮ ᱵᱟᱠᱚ ᱯᱟᱲᱦᱟᱣ ᱫᱟᱲᱮᱭᱟᱜ ᱠᱟᱱᱟ᱾ ᱱᱤᱛ ᱦᱚᱸ ᱵᱤᱦᱟᱨ ᱞᱮᱠᱟᱜᱮ ᱱᱚᱰᱮ ᱦᱤᱱᱫᱤ ᱛᱮ ᱜᱤᱫᱽᱨᱟᱹ ᱠᱚ ᱯᱟᱲᱦᱟᱜ ᱠᱟᱱᱟ᱾ ᱡᱷᱟᱲᱠᱷᱚᱸᱰ ᱟᱞᱟᱜᱽ ᱨᱮᱭᱟᱜ ᱢᱮᱱ ᱢᱟᱠᱥᱚᱫ ᱜᱮ ᱛᱟᱦᱮᱸ ᱠᱟᱱᱟ ᱟᱹᱫᱤᱵᱟᱹᱥᱤ ᱠᱚᱣᱟᱜ ᱩᱛᱛᱷᱟᱱ ᱦᱩᱭᱩᱜ ᱢᱟ, ᱟᱹᱫᱤᱵᱟᱹᱥᱤᱭᱟᱜ ᱵᱷᱟᱥᱟ, ᱦᱟᱥᱟ ᱵᱟᱧᱪᱟᱜ ᱢᱟ᱾ ᱱᱚᱣᱟ ᱞᱟᱹᱭ ᱠᱟᱛᱮ ᱜᱮ ᱡᱷᱟᱲᱠᱷᱚᱸᱰ ᱵᱷᱮᱜᱟᱨ ᱟᱠᱟᱱᱟ ᱵᱤᱦᱟᱨ ᱠᱷᱚᱱ᱾ ᱱᱚᱣᱟ ᱡᱷᱟᱲᱠᱷᱚᱸᱰ ᱫᱚ 15 ᱱᱚᱵᱷᱮᱢᱵᱚᱨ 2000 ᱤᱥᱣᱤ ᱨᱮ ᱵᱷᱟᱨᱚᱛ ᱨᱮᱭᱟᱜ ᱱᱚᱠᱥᱟ ᱨᱮ ᱚᱥᱛᱤᱛᱣ ᱨᱮ ᱦᱮᱡ ᱮᱱᱟ᱾ ᱵᱷᱟᱜᱽᱣᱟᱱ ᱵᱤᱨᱥᱟ ᱢᱩᱱᱰᱟᱣᱟᱜ ᱡᱟᱱᱟᱢ ᱢᱟᱦᱟ ᱨᱮ ᱱᱚᱣᱟ ᱡᱷᱟᱲᱠᱷᱚᱸᱰ ᱫᱤᱥᱚᱢ ᱚᱥᱛᱤᱛᱣ ᱨᱮ ᱦᱮᱡ ᱮᱱᱟ᱾ ᱟᱹᱰᱤ ᱨᱟᱹᱥᱠᱟᱹ ᱵᱩᱡᱷᱟᱹᱣ ᱜᱚᱫ ᱞᱮᱱᱟ ᱱᱚᱣᱟ ᱡᱷᱟᱲᱠᱷᱚᱸᱰ ᱨᱮᱱ ᱯᱟᱹᱦᱤᱞ ᱢᱩᱠᱷᱭᱚᱢᱚᱱᱛᱨᱤ ᱵᱟᱵᱩᱞᱟᱞ ᱢᱟᱨᱟᱱᱰᱤ ᱵᱮᱱᱟᱣ ᱞᱮᱱᱟ᱾ ᱱᱚᱝᱠᱟ ᱵᱩᱡᱷᱟᱹᱣ ᱜᱚᱫ ᱞᱮᱱᱟ, ᱱᱤᱛ ᱫᱚ ᱟᱵᱚᱣᱟᱜ ᱫᱤᱥᱚᱢ ᱨᱮ ᱟᱵᱚᱣᱟᱜ ᱨᱟᱡᱽ ᱦᱮᱡ ᱮᱱᱟ᱾ ᱱᱚᱰᱮᱱ ᱠᱚ ᱟᱹᱫᱤᱵᱟᱹᱥᱤ, ᱢᱩᱞᱵᱟᱥᱤ ᱮᱴᱟᱜ ᱨᱟᱡᱽ ᱛᱮ ᱠᱟᱹᱢᱤ ᱞᱟᱹᱜᱤᱫ ᱪᱟᱞᱟᱜ ᱵᱟᱝ ᱦᱩᱭᱩᱜ ᱛᱟᱠᱚᱣᱟ᱾ ᱱᱚᱰᱮ ᱜᱮ ᱨᱳᱡᱽᱜᱟᱨ ᱠᱚ ᱧᱟᱢᱟ, ᱱᱚᱰᱮ ᱜᱮ ᱟᱯᱱᱟᱨ ᱡᱟᱱᱟᱢ ᱯᱟᱹᱨᱥᱤ ᱛᱮᱠᱚ ᱯᱟᱲᱦᱟᱜᱼᱟ᱾ ᱢᱮᱱᱠᱷᱟᱱ 23 ᱵᱚᱨᱚᱥ ᱦᱩᱭᱩᱜ ᱠᱟᱱᱟ, ᱵᱟᱝ ᱫᱚ ᱱᱚᱰᱮ ᱥᱟᱱᱛᱷᱟᱞᱤ ᱨᱟᱡᱽ ᱵᱷᱟᱥᱟ ᱵᱮᱱᱟᱣ ᱫᱟᱲᱮ ᱠᱟᱣᱫᱟ, ᱟᱨ ᱵᱟᱝ ᱫᱚ ᱟᱹᱫᱤᱵᱟᱹᱥᱤ ᱠᱚ ᱞᱟᱹᱜᱤᱫ ᱠᱳᱭ ᱭᱳᱡᱽᱱᱟ ᱵᱮᱱᱟᱣ ᱫᱟᱲᱮ ᱠᱟᱣᱫᱟ᱾ ᱱᱤᱛ ᱦᱚᱸ ᱵᱟᱦᱟᱨ ᱨᱮᱱ ᱦᱚᱲ ᱜᱮ ᱱᱚᱰᱮ ᱠᱚ ᱨᱟᱡᱽ ᱪᱟᱞᱟᱣ ᱠᱟᱱᱟ᱾ ᱵᱷᱟᱞᱮ ᱢᱩᱠᱷᱭᱚᱢᱚᱱᱛᱨᱤ ᱦᱮᱢᱚᱱᱛ ᱥᱚᱨᱮᱱ ᱥᱟᱱᱛᱷᱟᱞ ᱠᱟᱱ ᱜᱮᱭᱟᱭ, ᱟᱯᱱᱟᱨᱤᱡ ᱦᱚᱲ ᱠᱟᱱ ᱜᱮᱭᱟᱭ, ᱢᱮᱱᱠᱷᱟᱱ ᱮᱱᱦᱚᱸ ᱱᱚᱰᱮᱱᱟᱜ ᱵᱤᱠᱟᱥ ᱵᱟᱝ ᱦᱩᱭᱩᱜ ᱠᱟᱱᱟ᱾ ᱱᱚᱰᱮ ᱛᱤᱱᱟᱹᱜ IAS, IPS ᱢᱮᱱᱟᱜ ᱠᱚᱣᱟ, ᱮᱠᱮᱱ ᱵᱟᱦᱟᱨ ᱨᱮᱱ ᱠᱟᱱᱟ ᱠᱚ᱾ ᱱᱩᱠᱩ ᱫᱚ ᱪᱮᱫ ᱠᱚ ᱥᱚᱪᱟᱣᱟ ᱡᱷᱟᱲᱠᱷᱚᱸᱰ ᱵᱤᱠᱟᱥ ᱵᱟᱠᱷᱨᱟ ᱛᱮᱫᱚ? ᱱᱚᱰᱮ ᱡᱷᱟᱲᱠᱷᱚᱸᱰ ᱥᱚᱨᱠᱟᱨ ᱦᱚᱛᱮᱛᱮ 21 ᱢᱟᱨᱪ 2023 ᱦᱤᱞᱳᱜ ᱡᱟᱦᱟᱸ ᱫᱚ ᱵᱟᱡᱮᱴ ᱨᱮᱭᱟᱜ ᱵᱤᱜᱽᱜᱟᱯᱚᱱ ᱚᱞᱪᱤᱠᱤ ᱞᱤᱯᱤ ᱛᱮ ᱪᱷᱟᱯᱟ ᱞᱮᱱ, ᱟᱨ ᱚᱱᱟ ᱚᱞᱪᱤᱠᱤ ᱞᱤᱯᱤ ᱨᱮᱭᱟᱜ ᱦᱮᱱᱚᱥᱛᱟ ᱠᱮᱫᱟᱭ, ᱢᱟᱡᱟᱠ ᱮ ᱩᱲᱟᱹᱣ ᱠᱮᱫᱟ ᱨᱟᱸᱪᱤ ᱨᱮᱱ ᱵᱤᱫᱷᱟᱭᱚᱠ, ᱵᱷᱟᱡᱽᱯᱟ ᱨᱮᱱ ᱵᱤᱫᱷᱟᱭᱚᱠ ᱥᱤᱯᱤ ᱥᱤᱝ᱾ ᱚᱱᱟᱛᱮ ᱥᱟᱯᱷ ᱡᱟᱦᱤᱨᱚᱜ ᱠᱟᱱᱟ, ᱱᱩᱠᱩ ᱫᱚ ᱟᱹᱫᱤᱵᱟᱹᱥᱤ ᱵᱤᱨᱳᱫᱷᱤ ᱠᱟᱱᱟ ᱠᱚ᱾ ᱡᱷᱟᱲᱠᱷᱚᱸᱰ ᱥᱟᱞᱟᱜ ᱠᱳᱭ ᱫᱩᱞᱟᱹᱲ ᱵᱟᱹᱱᱩᱜ ᱛᱟᱠᱚᱣᱟ, ᱟᱹᱫᱤᱵᱟᱹᱥᱤ ᱵᱷᱟᱥᱟ ᱥᱟᱞᱟᱜ ᱠᱳᱭ ᱫᱩᱞᱟᱹᱲ ᱵᱟᱹᱱᱩᱜ ᱛᱟᱠᱚᱣᱟ᱾ ᱟᱭᱥᱮ ᱢᱟ ᱡᱷᱟᱲᱠᱷᱚᱸᱰ ᱵᱤᱫᱷᱟᱱ ᱥᱚᱵᱷᱟ ᱨᱮ ᱟᱭᱢᱟ ᱜᱟᱱ ᱱᱮᱛᱟ ᱵᱟᱦᱟᱨ ᱨᱮᱱ ᱠᱚ ᱡᱤᱛᱟᱹᱣ ᱠᱟᱱᱟ᱾ ᱩᱱᱤ ᱫᱚ ᱱᱚᱰᱮ ᱡᱷᱟᱲᱠᱷᱚᱸᱰ ᱨᱮᱭᱟᱜ ᱵᱟᱠᱷᱨᱟ ᱛᱮ ᱪᱮᱫ ᱮ ᱥᱚᱪᱟᱣᱟ? ᱡᱷᱟᱲᱠᱷᱚᱸᱰ ᱨᱮᱭᱟᱜ ᱵᱤᱠᱟᱥ ᱵᱟᱠᱷᱨᱟ ᱛᱮ ᱩᱱᱤ ᱪᱮᱫ ᱮ ᱥᱚᱪᱟᱣᱟ? ᱪᱮᱫ ᱦᱚᱸ ᱵᱟᱭ ᱥᱚᱪᱟᱣᱟ᱾ ᱱᱚᱰᱮᱱ ᱠᱚ ᱦᱚᱲ ᱟᱯᱱᱟᱨᱟᱜ ᱚᱫᱷᱤᱠᱟᱨ ᱦᱟᱛᱟᱣ ᱞᱟᱹᱜᱤᱫ ᱟᱱᱫᱳᱞᱚᱱ ᱦᱩᱭᱩᱜ ᱠᱟᱱ ᱛᱟᱠᱚᱣᱟ᱾ ᱛᱤᱱᱟᱹᱜ ᱫᱤᱱ ᱠᱚ ᱟᱱᱫᱳᱞᱚᱱᱟ ᱱᱚᱰᱮ? ᱮᱠ ᱢᱟ ᱟᱭᱢᱟ ᱞᱟᱢᱵᱟ ᱚᱠᱛᱮ ᱞᱟᱜᱟᱣᱱᱟ ᱡᱷᱟᱲᱠᱷᱚᱸᱰ ᱟᱱᱫᱳᱞᱚᱱ ᱨᱮᱭᱟᱜ᱾ ᱞᱟᱹᱲᱦᱟᱹᱭ ᱡᱷᱟᱜᱽᱲᱟ ᱠᱟᱛᱮ ᱡᱷᱟᱲᱠᱷᱚᱸᱰ ᱵᱮᱱᱟᱣ ᱮᱱᱟ᱾ ᱚᱱᱟ ᱦᱚᱸ ᱵᱤᱦᱟᱨ ᱨᱮᱭᱟᱜ 18 ᱡᱤᱞᱟᱹ ᱜᱮᱫ ᱠᱟᱛᱮ ᱡᱷᱟᱲᱠᱷᱚᱸᱰ, ᱠᱟᱹᱴᱤᱡ ᱡᱷᱟᱲᱠᱷᱚᱸᱰ ᱵᱮᱱᱟᱣ ᱮᱱᱟ᱾ ᱚᱠᱟ ᱵᱨᱤᱦᱚᱫ ᱡᱷᱟᱲᱠᱷᱚᱸᱰ ᱨᱮᱭᱟᱜ ᱠᱩᱠᱢᱩ ᱛᱟᱦᱮᱸ ᱠᱟᱱ, ᱚᱱᱟ ᱫᱚ ᱵᱟᱹᱠᱤ ᱜᱮᱭᱟ᱾ ᱟᱫᱚ ᱵᱨᱤᱦᱚᱫ ᱡᱷᱟᱲᱠᱷᱚᱸᱰ ᱵᱮᱱᱟᱜᱼᱟ ᱥᱮ ᱵᱟᱝ ᱵᱮᱱᱟᱜᱼᱟ, ᱱᱚᱣᱟ ᱫᱚ ᱠᱟᱦᱱᱟ ᱢᱩᱥᱠᱤᱞ ᱜᱮᱭᱟ᱾ ᱢᱮᱱᱠᱷᱟᱱ ᱮᱱᱦᱚᱸ ᱡᱷᱟᱲᱠᱷᱚᱸᱰ ᱫᱚ ᱟᱹᱫᱤᱵᱟᱹᱥᱤᱭᱟᱜ ᱜᱟᱲ ᱠᱟᱱ ᱜᱮᱭᱟ᱾ ᱡᱟᱵ ᱛᱟᱠ ᱱᱚᱰᱮ ᱟᱹᱫᱤᱵᱟᱹᱥᱤᱭᱟᱜ ᱨᱟᱡᱽ ᱨᱮ ᱟᱹᱫᱤᱵᱟᱹᱥᱤᱭᱟᱜ ᱵᱷᱟᱥᱟ ᱵᱟᱝ ᱞᱟᱹᱜᱩᱜᱼᱟ, ᱛᱟᱵ ᱛᱟᱠ ᱫᱚ ᱱᱚᱣᱟ ᱡᱷᱟᱲᱠᱷᱚᱸᱰ ᱧᱟᱢ ᱠᱟᱛᱮ ᱦᱚᱸ ᱠᱳᱭ ᱯᱷᱟᱭᱫᱟ ᱫᱚ ᱵᱟᱹᱱᱩᱜᱼᱟ᱾ ᱟᱯᱱᱟᱨ ᱵᱷᱟᱥᱟ ᱛᱮᱠᱚ ᱚᱞ ᱯᱟᱲᱦᱟᱜᱼᱟ ᱱᱚᱰᱮᱱ ᱠᱚ ᱜᱤᱫᱽᱨᱟᱹ, ᱛᱟᱵ ᱜᱮ ᱟᱯᱱᱟᱨᱟᱜ ᱨᱟᱡᱽ ᱞᱮᱠᱟ ᱵᱩᱡᱷᱟᱹᱜᱼᱟ᱾ ᱱᱚᱰᱮᱱ ᱠᱚ ᱦᱚᱲ ᱨᱳᱡᱤ ᱨᱳᱡᱽᱜᱟᱨ ᱠᱚ ᱧᱟᱢ, ᱛᱚᱵᱮ ᱜᱮ ᱟᱯᱱᱟᱨ ᱨᱟᱡᱽ ᱞᱮᱠᱟ ᱵᱩᱡᱷᱟᱹᱜᱼᱟ᱾ ᱟᱫᱚ ᱵᱚᱭᱦᱟ ᱠᱚ, ᱱᱚᱣᱟ ᱞᱟᱹᱜᱤᱫ ᱛᱮ ᱟᱵᱚ ᱮᱵᱷᱮᱱᱚᱜ ᱦᱩᱭᱩᱜ ᱛᱟᱵᱚᱱᱟ, ᱟᱯᱱᱟᱨᱟᱜ ᱦᱚᱠ ᱚᱫᱷᱤᱠᱟᱨ ᱞᱟᱹᱜᱤᱫ ᱩᱞᱜᱩᱞᱟᱱ ᱦᱩᱞ ᱦᱩᱭᱩᱜ ᱛᱟᱵᱚᱱᱟ, ᱛᱟᱵ ᱜᱮ ᱟᱵᱚᱣᱟᱜ ᱚᱫᱷᱤᱠᱟᱨ ᱵᱚᱱ ᱧᱟᱢ ᱫᱟᱲᱮᱭᱟᱜᱼᱟ᱾ ᱢᱟ, ᱤᱱᱟᱹᱜ ᱢᱮᱱ ᱠᱟᱛᱮ ᱜᱤᱧ ᱢᱩᱪᱟᱹᱫ ᱠᱮᱫᱟ᱾ ᱡᱚᱛᱚ ᱠᱚ ᱡᱚᱦᱟᱨ᱾ ᱦᱮᱸ, ᱡᱩᱫᱤ ᱱᱚᱣᱟ ᱪᱮᱱᱮᱞ ᱨᱮ ᱡᱟᱦᱟᱸᱭ ᱠᱚᱵᱚᱱ ᱱᱟᱣᱟ ᱜᱮ ᱠᱷᱟᱱ, ᱫᱟᱭᱟ ᱠᱟᱛᱮ ᱥᱮᱭᱟᱨ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ᱾ ᱟᱨ ᱞᱟᱭᱤᱠ ᱛᱟᱵᱚᱱ ᱯᱮ᱾ ᱢᱟ ᱡᱚᱛᱚ ᱠᱚ ᱡᱚᱦᱟᱨ᱾